ᱯᱟᱨᱚᱢᱮᱱ 15 ᱥᱮᱯᱴᱮᱢᱵᱚᱨ ᱦᱤᱞᱳᱜ ᱟᱥᱟᱢ ᱯᱚᱱᱚᱛ ᱨᱮᱭᱟᱜ ᱠᱳᱠᱲᱟᱡᱷᱟᱲ ᱡᱮᱞᱟ ᱨᱮ ᱢᱮᱱᱟᱜ ᱵᱤᱥᱢᱟᱨᱤ ᱛᱷᱟᱱᱟ ᱟᱣᱛᱟ ᱨᱮ ᱱᱮᱯᱟᱞ ᱯᱟᱲᱟ ᱟᱛᱳ ᱨᱮ ᱢᱤᱫ ᱠᱮᱲᱦᱟ ᱴᱟᱱᱟᱣ ᱠᱟᱹᱢᱤ ᱦᱚᱨᱟ ᱠᱚ ᱥᱟᱯᱲᱟᱣ ᱞᱮᱫᱟ ᱚᱱᱟ ᱴᱚᱞᱟ ᱯᱟᱲᱟ ᱨᱮᱱ ᱥᱟᱱᱛᱟᱲ ᱦᱚᱲ ᱠᱚ᱾ ᱵᱟᱝᱢᱟ ᱱᱚᱣᱟ ᱨᱤᱛᱤ ᱨᱮᱣᱟᱡᱽ ᱫᱚ ᱥᱟᱱᱛᱟᱲ ᱦᱚᱯᱚᱱ ᱠᱚ ᱥᱮᱫᱟᱭ ᱠᱷᱚᱱ ᱜᱮᱠᱚ ᱢᱟᱱᱟᱣ ᱟᱹᱜᱩ ᱟᱠᱟᱫᱟ ᱟᱨ ᱱᱚᱣᱟ ᱫᱚ ᱵᱤᱧ ᱠᱤᱫᱤᱧ ᱮᱢᱟᱱ ᱠᱚ ᱜᱮᱨ ᱠᱷᱚᱱ ᱠᱚ ᱵᱟᱧᱪᱟᱣ ᱛᱟᱦᱮᱱᱟ᱾ ᱚᱱᱟ ᱞᱟᱹᱜᱤᱫ ᱜᱮ ᱱᱚᱣᱟ ᱠᱮᱲᱦᱟ ᱴᱟᱱᱟᱣ ᱢᱟᱱᱛᱟᱨ ᱫᱚᱠᱚ ᱵᱟᱠᱷᱮᱲᱟ᱾ ᱫᱮᱞᱟ ᱮᱱᱠᱷᱟᱱ ᱚᱱᱟ ᱠᱚᱨᱮᱱᱟᱜ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ ᱟᱨ ᱴᱚᱞᱟ ᱫᱚ ᱵᱟᱨ ᱴᱚᱞᱟ ᱠᱟᱱ ᱛᱮᱞᱮ ᱵᱤᱨᱜᱟᱸᱣ ᱟᱨ ᱠᱟᱭᱨᱟᱵᱟᱹᱱᱤ ᱢᱤᱫᱴᱮᱱ ᱞᱮ ᱢᱤᱞᱟᱹᱣ ᱠᱟᱱᱟ᱾ ᱟᱨ ᱱᱚᱣᱟ ᱨᱮᱭᱟᱜ ᱟᱞᱮ ᱫᱚ ᱱᱚᱣᱟ ᱟᱞᱮ ᱫᱚ ᱯᱨᱚᱛᱮᱠ ᱵᱚᱪᱷᱚᱨ ᱨᱮ ᱵᱚᱪᱷᱚᱨ ᱵᱚᱪᱷᱚᱨ 4 ᱢᱟᱥ ᱜᱟᱱ ᱯᱚᱨᱮ ᱠᱷᱚᱱ ᱢᱟᱱᱛᱟᱨ ᱞᱮ ᱫᱩᱲᱩᱵᱼᱟ᱾ ᱟᱨ ᱱᱚᱣᱟ ᱫᱚ ᱵᱤᱧ ᱠᱤᱫᱤᱧ ᱜᱮᱨ, ᱦᱚᱭᱛᱳ ᱞᱟᱡ ᱦᱟᱹᱥᱩ, ᱵᱚᱦᱚᱜ ᱦᱟᱹᱥᱩ, ᱤᱱᱟᱹ ᱛᱮᱜᱮ ᱞᱮ ᱠᱟᱴᱟᱣᱟ᱾ ᱚᱱᱟ ᱠᱚ ᱵᱟᱵᱚᱫ ᱠᱟᱱ ᱜᱮᱭᱟ ᱱᱚᱣᱟ ᱠᱷᱮᱞᱟ ᱫᱚ, ᱵᱤᱧ ᱠᱷᱮᱞᱟ ᱨᱮᱭᱟᱜ ᱤᱭᱟᱹ ᱫᱚ ᱡᱚᱥᱛᱚ ᱚᱱᱟ ᱠᱟᱱ ᱛᱟᱞᱮᱭᱟ᱾ ᱪᱮᱫ ᱠᱷᱮᱞᱳᱰ ᱠᱚ ᱢᱮᱛᱟᱜᱼᱟ ᱱᱚᱣᱟ ᱫᱚ? ᱵᱤᱧ ᱠᱷᱮᱞᱟ, ᱠᱮᱲᱦᱟ᱾ ᱠᱮᱲᱦᱟ᱾ ᱠᱮᱲᱦᱟ ᱠᱟᱱᱟ᱾ ᱱᱚᱣᱟ ᱫᱚ ᱟᱵᱚ ᱥᱟᱱᱛᱟᱲ ᱥᱚᱢᱟᱡᱽ ᱨᱮ ᱛᱤᱱᱟᱹᱜ ᱥᱮᱨᱢᱟ ᱞᱟᱦᱟ ᱠᱷᱚᱱ ᱱᱚᱣᱟ ᱫᱚ ᱪᱟᱞᱟᱜ ᱠᱟᱱᱟ? ᱟᱹᱰᱤ ᱟᱭᱢᱟ ᱫᱤᱱ ᱠᱷᱚᱡ ᱜᱮ ᱤᱱᱠᱟᱧ ᱦᱟᱨᱟ ᱧᱟᱢ ᱠᱟᱫᱟ᱾ ᱟᱹᱰᱤ ᱟᱭᱢᱟ ᱵᱚᱪᱷᱚᱨ ᱠᱷᱚᱡ ᱜᱮ ᱱᱚᱜᱼᱚᱭ ᱵᱩᱡᱷᱟᱹᱣ ᱠᱟᱢ ᱠᱟᱹᱴᱤᱡ ᱦᱟᱨᱟ ᱤᱧ ᱫᱚ ᱱᱚᱣᱟ ᱜᱤᱧ ᱥᱟᱵ ᱧᱟᱢ ᱠᱮᱫᱟ᱾ ᱱᱚᱣᱟ ᱫᱚ ᱪᱮᱫ ᱞᱮᱠᱟ ᱠᱚ ᱵᱟᱠᱷᱮᱲᱟ ᱜᱩᱨᱩ ᱵᱟᱵᱟ? ᱱᱚᱣᱟ ᱨᱮᱭᱟᱜ ᱵᱟᱠᱷᱮᱲ ᱫᱚᱧ ᱞᱟᱹᱭᱟᱢ ᱠᱷᱟᱱ ᱛᱚ ᱟᱭᱢᱟ ᱨᱚᱠᱚᱢ ᱢᱟᱱᱛᱟᱨ ᱢᱮᱱᱟᱜᱼᱟ ᱛᱚ᱾ ᱠᱷᱟᱴᱚ ᱛᱮ ᱢᱤᱫ ᱵᱟᱨ᱾ ᱠᱷᱟᱴᱚ ᱛᱮᱧ ᱞᱟᱹᱭ ᱢᱟ, ᱛᱷᱟᱨ ᱛᱷᱟᱨ ᱜᱟᱹᱯᱤ ᱜᱟᱹᱣᱨᱤ ᱩᱪᱤ ᱡᱟᱭᱨ ᱵᱤᱥ ᱨᱟᱡᱮ ᱡᱮ ᱨᱟᱛ ᱢᱚᱛᱮ ᱜᱚᱞᱟ ᱢᱚᱛᱮ ᱩᱞᱟᱹᱴ ᱜᱟᱢᱪᱷᱟ ᱢᱮᱞᱚᱛ ᱵᱟᱹᱫᱤᱨ ᱜᱮ ᱥᱟᱵᱟᱛ ᱡᱟᱣ ᱨᱮ ᱥᱮᱱᱟ ᱫᱚ ᱠᱩᱞ ᱨᱮᱭᱟᱜ ᱩᱱᱟᱹᱜ ᱰᱷᱮᱨ ᱢᱟᱱᱛᱟᱨ ᱛᱤᱨᱤᱧ ᱢᱟᱱᱛᱟᱨᱟ, ᱱᱤᱭᱟᱹ ᱠᱚ ᱵᱟᱵᱚᱫ ᱠᱟᱱ ᱜᱮᱭᱟ ᱱᱚᱣᱟ ᱠᱚ ᱡᱤᱱᱤᱥ ᱫᱚ᱾ ᱱᱮᱯᱟᱞ ᱯᱟᱲᱟ, ᱤᱧᱟᱹᱜ ᱧᱩᱛᱩᱢ ᱫᱚ ᱢᱩᱴᱷᱟᱱ ᱵᱮᱥᱨᱟ᱾ ᱛᱮᱦᱮᱧ ᱱᱚᱣᱟ ᱱᱚᱰᱮ ᱪᱮᱫ ᱨᱮᱭᱟᱜ ᱠᱷᱮᱞᱳᱰ ᱦᱮᱯᱨᱟᱣ ᱦᱩᱭᱩᱜ ᱠᱟᱱᱟ? ᱪᱮᱫ ᱨᱮᱭᱟᱜ ᱠᱷᱮᱞᱳᱰ ᱦᱮᱯᱨᱟᱣ ᱫᱚ ᱱᱚᱣᱟ ᱜᱮ, ᱟᱵᱚ ᱥᱟᱱᱛᱟᱲ ᱦᱚᱯᱚᱱᱟᱜ ᱥᱮᱫᱟᱭ ᱡᱩᱜᱽ ᱠᱷᱚᱱ, ᱡᱟᱱᱟᱢ ᱦᱤᱞᱳᱜ ᱠᱷᱚᱱ, ᱦᱤᱦᱤᱲᱤ ᱯᱤᱯᱤᱲᱤ ᱠᱷᱚᱱ ᱵᱤᱥ ᱠᱷᱮᱞᱟ ᱱᱤᱭᱚᱢ ᱢᱮᱱᱟᱜ ᱛᱟᱵᱚᱱᱟ᱾ ᱫᱚᱥᱟᱨ ᱠᱟᱛᱷᱟ, ᱟᱵᱚ ᱛᱤᱨᱮ ᱚᱠᱟ ᱫᱚ ᱵᱤᱧ ᱠᱤᱫᱤᱧ ᱠᱚ ᱜᱮᱨ ᱞᱮᱵᱚᱱ ᱠᱷᱟᱡ, ᱡᱟᱦᱟᱱ ᱵᱤᱧ ᱜᱮ ᱵᱤᱥ ᱡᱟᱡᱽ ᱫᱚ ᱱᱚᱣᱟ ᱢᱚᱪᱟ ᱛᱮᱜᱮ ᱯᱷᱮᱰᱚᱜ ᱠᱟᱱᱟ᱾ ᱚᱱᱟ ᱤᱭᱟᱹᱛᱮ ᱱᱚᱣᱟ ᱵᱟᱵᱚᱫ ᱨᱮ ᱠᱷᱮᱞᱟ ᱦᱟᱯᱟᱨᱟᱣ ᱥᱮ ᱫᱤᱥᱚᱢ ᱦᱚᱲ, ᱟᱵᱚ ᱥᱟᱱᱛᱟᱲ ᱦᱚᱯᱚᱱ ᱡᱮᱢᱚᱱ ᱫᱤᱥᱟᱹ ᱨᱩᱣᱟᱹᱲ ᱠᱚ ᱞᱟᱹᱜᱤᱫ ᱱᱚᱣᱟ ᱫᱚᱭ ᱠᱩᱨᱩᱢᱩᱴᱩ ᱟᱠᱟᱫᱼᱟ᱾ ᱡᱮᱢᱚᱱ ᱱᱚᱣᱟ ᱠᱚ ᱡᱤᱱᱤᱥ ᱫᱚ ᱜᱤᱫᱽᱨᱟᱹ ᱵᱤᱫᱟᱹᱞ ᱦᱟᱹᱵᱤᱡ ᱨᱮᱦᱚᱸ ᱟᱞᱚ ᱡᱮᱢᱚᱱ ᱟᱫᱚᱜ ᱛᱟᱵᱚᱱ ᱢᱟ᱾ ᱚᱱᱟᱛᱮ ᱫᱤᱥᱚᱢ ᱯᱮᱲᱟ ᱤᱧ ᱱᱮᱦᱚᱨ ᱟᱯᱮ ᱠᱟᱱᱟ, ᱡᱮᱢᱚᱱ ᱱᱚᱣᱟ ᱠᱚ ᱡᱤᱱᱤᱥ ᱫᱚ ᱯᱨᱚᱛᱮᱠ ᱜᱷᱟᱨᱚᱸᱡᱽ ᱨᱮ ᱵᱟ ᱴᱚᱞᱟ ᱨᱮ ᱦᱟᱲᱟᱢ ᱠᱚ ᱢᱮᱱᱟᱜ ᱠᱚ, ᱡᱟᱜᱮ ᱵᱟᱨᱭᱟ ᱜᱟᱱ ᱠᱟᱛᱷᱟ ᱠᱚ ᱵᱟᱰᱟᱭ, ᱡᱮᱢᱚᱱ ᱠᱚᱲᱟ ᱠᱚ ᱛᱤᱱᱟᱹᱜ ᱢᱮᱱᱟᱜ ᱵᱚᱱ, ᱡᱮᱢᱚᱱ ᱱᱚᱣᱟ ᱠᱚᱵᱚᱱ ᱪᱮᱫ ᱫᱚᱦᱚ ᱠᱟᱜᱼᱟ᱾ ᱮᱱᱛᱮᱫ ᱪᱮᱫᱟᱜ ᱛᱮᱦᱮᱧ ᱡᱟᱦᱟᱸᱭ ᱞᱮ ᱵᱟᱰᱟᱭ ᱞᱟᱦᱟᱱᱛᱤ ᱨᱮᱱ ᱦᱚᱲ, ᱚᱠᱟ ᱫᱚ 82 ᱦᱟᱱᱟ ᱥᱟᱦᱟ ᱨᱮᱱ ᱦᱚᱲ ᱥᱮ 83 ᱦᱟᱱᱟ ᱥᱟᱦᱟ ᱨᱮᱱ ᱦᱚᱲ, ᱛᱚ ᱢᱮᱱᱠᱷᱟᱱ ᱛᱮᱦᱮᱧ ᱱᱚᱣᱟ ᱥᱟᱦᱟ ᱨᱮᱱ ᱜᱤᱫᱽᱨᱟᱹ ᱠᱚᱫᱚ, ᱠᱚᱲᱟ ᱠᱚᱫᱚ ᱵᱟᱠᱚ ᱵᱟᱲᱟᱭ ᱠᱟᱜᱼᱟ ᱱᱚᱣᱟ ᱠᱚ ᱡᱤᱱᱤᱥ ᱫᱚ᱾ ᱛᱮᱦᱮᱧ ᱥᱟᱢᱟᱱᱱᱚ ᱵᱤᱧ ᱮ ᱜᱮᱨ ᱞᱮᱢ ᱠᱷᱟᱡ ᱥᱮ ᱠᱚᱞ ᱥᱮᱨᱮᱧ ᱮ ᱜᱮᱨ ᱞᱮᱢ ᱠᱷᱟᱱ ᱥᱮ ᱱᱩᱠᱩ ᱥᱮᱸᱜᱮᱞ ᱢᱟᱨᱟᱢ ᱮ ᱜᱮᱨ ᱞᱮᱢ ᱠᱷᱟᱱ, ᱨᱚᱴᱮᱭ ᱜᱮᱨ ᱞᱮᱢ ᱠᱷᱟᱱ, ᱵᱷᱟᱞᱚ ᱥᱮᱛᱟᱭ ᱜᱮᱨ ᱞᱮᱢ ᱠᱷᱟᱱ, ᱱᱩᱠᱩ ᱫᱚ ᱱᱚᱣᱟ ᱢᱚᱪᱟ ᱢᱟᱛᱟ ᱛᱮᱜᱮ ᱯᱷᱮᱰᱚᱜ ᱡᱤᱱᱤᱥ ᱠᱟᱱᱟ᱾ ᱪᱮᱫ ᱠᱷᱮᱞᱳᱰ ᱠᱚ ᱢᱮᱛᱟᱜᱼᱟ ᱱᱚᱣᱟ ᱫᱚ? ᱱᱚᱣᱟ ᱫᱚ ᱟᱵᱚ ᱥᱟᱱᱛᱟᱲ ᱦᱚᱯᱚᱱ ᱛᱮᱫᱚ ᱵᱤᱥ ᱠᱷᱮᱞᱟ ᱠᱟᱱᱟ᱾ ᱟᱨ ᱱᱚᱣᱟ ᱵᱤᱥ ᱠᱷᱮᱞᱟ ᱫᱚ ᱡᱮ ᱱᱚᱣᱟ ᱫᱚ ᱫᱤᱥᱟᱹ ᱫᱚᱦᱚᱭ ᱞᱟᱹᱜᱤᱫ ᱵᱤᱥ ᱠᱷᱮᱞᱟ ᱠᱟᱱᱟ ᱟᱨᱠᱤ᱾ ᱠᱷᱮᱞᱟ ᱦᱮᱯᱨᱟᱣ᱾ ᱥᱟᱱᱛᱟᱲ ᱥᱚᱢᱟᱡᱽ ᱨᱮ ᱱᱚᱣᱟ ᱛᱤᱱᱟᱹᱜ ᱫᱤᱱ ᱠᱷᱚᱱ ᱱᱚᱣᱟ ᱯᱨᱚᱪᱚᱞᱚᱱ ᱢᱮᱱᱟᱜᱼᱟ? ᱟᱨ ᱥᱟᱱᱛᱟᱲ ᱥᱚᱢᱟᱡᱽ ᱨᱮᱫᱚ ᱱᱚᱣᱟ ᱦᱟᱱᱛᱮ ᱪᱮᱫ ᱠᱚ ᱢᱮᱱᱟ, ᱤᱧ ᱢᱟ ᱟᱹᱰᱤ ᱫᱤᱱ ᱨᱮᱱ ᱦᱚᱲ ᱢᱟᱧ ᱵᱟᱝ ᱠᱟᱱᱟ᱾ 82, 83 ᱛᱷᱚᱲᱟ ᱞᱟᱦᱟ ᱧᱚᱜ ᱠᱷᱚᱱ ᱜᱮ ᱱᱚᱣᱟ ᱫᱚᱧ ᱵᱟᱰᱟᱭ ᱟᱹᱜᱩ ᱟᱠᱟᱫᱼᱟ᱾ ᱛᱮᱦᱮᱧ ᱤᱧ 40-45 ᱵᱚᱪᱷᱚᱨᱤᱧ ᱦᱩᱭᱩᱜ ᱠᱟᱱᱟ, ᱚᱱᱟᱛᱮ ᱤᱧᱟᱹᱜ ᱢᱚᱱᱮᱨᱮ ᱢᱮᱱᱟᱜᱼᱟ ᱱᱚᱣᱟ ᱠᱚ ᱡᱤᱱᱤᱥ᱾ ᱵᱟᱵᱟ ᱦᱟᱲᱟᱢ ᱛᱟᱠᱚ ᱠᱚ ᱞᱟᱹᱭ ᱠᱟᱣᱫᱤᱧᱟ, ᱚᱱᱟᱛᱮᱧ ᱪᱮᱫ ᱫᱚᱦᱚ ᱠᱟᱜᱼᱟ᱾ ᱚᱱᱟ ᱤᱭᱟᱹᱛᱮ ᱫᱤᱥᱚᱢ ᱦᱚᱲᱤᱧ ᱱᱮᱦᱚᱨᱚᱜ ᱠᱟᱱᱟ ᱡᱮᱢᱚᱱ ᱚᱱᱟ ᱠᱚ ᱡᱚᱢ ᱱᱚᱣᱟ ᱠᱷᱮᱞᱳᱰ ᱦᱮᱯᱨᱟᱣ ᱨᱮ ᱛᱤᱱᱟᱹᱜ ᱴᱤᱢ ᱡᱚᱭᱮᱱ ᱞᱮᱫᱟ ᱠᱚ? ᱱᱚᱣᱟ ᱠᱷᱮᱞᱳᱰ ᱦᱮᱯᱨᱟᱣ ᱨᱮᱫᱚ ᱛᱮᱦᱮᱧ ᱟᱹᱱ ᱞᱮᱠᱟᱛᱮ ᱵᱟ ᱥᱚᱢᱟᱡᱽ ᱞᱮᱠᱟᱛᱮ ᱡᱮᱱᱟᱨᱮᱞ ᱵᱷᱟᱵᱮ ᱢᱮᱱ ᱠᱟᱣᱟᱫ ᱠᱚᱣᱟ ᱥᱮ ᱜᱤᱨᱟᱹ ᱚᱛᱤᱨᱤᱠᱛᱚ ᱯᱟᱥᱮᱡ ᱠᱚ ᱡᱚᱣᱟᱱ ᱠᱟᱜᱼᱟ, ᱢᱮᱱᱠᱷᱟᱱ ᱦᱤᱥᱟᱹᱵ ᱠᱤᱛᱟᱹᱵ ᱵᱟᱹᱧ ᱧᱟᱢ ᱠᱟᱜᱼᱟ᱾ ᱩᱱᱠᱩ ᱦᱚᱸ ᱟᱛᱟᱝ ᱠᱚ ᱨᱮᱜᱮ ᱨᱮᱰᱤ ᱠᱟᱜᱼᱟ᱾ সার্টিফিকেট বাতিল করো কর্তৃপক্ষ, জবাব দাও, জবাব দাও। জবাব চাই, জবাব দাও। বীর বান্টা সিধু কানু জিতকার, জিতকার। জিতকার, জিতকার। বীর বান্টা সিধু কানু জিতকার, জিতকার। জিতকার। ᱯᱟᱨᱚᱢᱮᱱ 15 ᱥᱮᱯᱴᱮᱢᱵᱚᱨ ᱦᱤᱞᱳᱜ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱣᱟᱜ ᱫᱩᱫᱮᱞᱟᱛᱮ ᱡᱟᱫᱚᱵᱯᱩᱨ ᱡᱮᱜᱮᱛ ᱵᱤᱨᱫᱟᱹᱜᱟᱲ ᱨᱮ ᱡᱟᱫᱚᱵᱯᱩᱨ ᱥᱟᱱᱛᱟᱲ ᱥᱴᱩᱰᱮᱱᱴᱥ ᱮᱥᱳᱥᱤᱭᱮᱥᱚᱱ ᱟᱨ ᱥᱤᱫᱩ ᱠᱟᱹᱱᱦᱩ ᱵᱤᱨᱥᱟ ᱥᱴᱩᱰᱮᱱᱴ ᱯᱷᱨᱚᱱᱴ ᱧᱩᱛᱩᱢᱟᱱ ᱵᱟᱨᱭᱟ ᱯᱟᱹᱴᱷᱩᱣᱟᱹ ᱥᱚᱝᱜᱚᱴᱷᱚᱱ ᱜᱟᱛᱮ ᱠᱟᱛᱮ ᱡᱟᱫᱚᱵᱯᱩᱨ ᱡᱮᱜᱮᱛ ᱵᱤᱨᱫᱟᱹᱜᱟᱲ ᱨᱮ ᱯᱷᱮᱠ ST certificate ᱵᱤᱨᱩᱫᱽ ᱨᱮ ᱢᱮᱢᱳᱨᱮᱱᱰᱟᱢ ᱠᱚ ᱮᱢ ᱠᱮᱫᱟ᱾ ᱵᱟᱝᱢᱟ ᱟᱨᱴᱥ ᱟᱨ ᱥᱟᱭᱮᱱᱥ ᱢᱮᱥᱟ ᱠᱟᱛᱮ ᱯᱨᱟᱭ 24 ᱡᱚᱱᱟ ᱞᱮᱠᱟ ᱯᱷᱮᱠ ST certificate ᱟᱛᱮ ᱵᱷᱮᱜᱟᱨ ᱵᱷᱮᱜᱟᱨ ᱥᱟᱛᱟᱢ ᱨᱮᱭᱟᱜ ᱢᱮᱨᱤᱴ ᱞᱤᱥᱴ ᱨᱮ ᱧᱩᱛᱩᱢ ᱨᱟᱠᱟᱵ ᱟᱠᱟᱱ ᱛᱟᱠᱚᱣᱟ᱾ ᱱᱤᱭᱟᱹ ᱵᱟᱫ ᱠᱟᱛᱮ ᱦᱚᱸ ᱮᱥᱤᱥᱴᱮᱱᱴ ᱠᱚᱱᱴᱨᱳᱞᱟᱨ ᱚᱯᱷ ᱮᱠᱡᱟᱢᱤᱱᱟᱨ ᱨᱮᱭᱟᱜ ST post ᱨᱮ ᱢᱤᱫᱴᱟᱝ ᱢᱚᱱᱰᱚᱞ ᱯᱟᱹᱨᱤᱥ ᱨᱮᱱ ᱦᱚᱸ ᱵᱷᱟᱭᱵᱟ ᱞᱟᱹᱜᱤᱫ ᱠᱚ ᱦᱚᱦᱚ ᱟᱠᱟᱫ ᱟᱠᱟᱫᱮᱭᱟ᱾ ᱱᱚᱣᱟ ᱠᱚ ᱵᱤᱨᱩᱫᱽ ᱨᱮᱜᱮ ᱯᱮᱭᱟ ᱯᱟᱹᱴᱷᱩᱣᱟᱹ ᱥᱚᱝᱜᱚᱴᱷᱚᱱ ᱢᱤᱫ ᱠᱟᱛᱮ ᱨᱚᱲ ᱫᱟᱨᱟᱢ ᱛᱟᱞᱟᱛᱮ ᱵᱷᱤᱥᱤ ᱟᱨ ᱨᱮᱡᱤᱥᱴᱟᱨ ᱴᱷᱮᱱ ᱫᱟᱹᱵᱤ ᱥᱟᱠᱟᱢ ᱠᱚ ᱪᱟᱞ ᱠᱮᱫᱟ᱾ ᱚᱱᱟ ᱨᱚᱲ ᱫᱟᱨᱟᱢ ᱨᱮ ᱥᱮᱴᱮᱨ ᱠᱚ ᱢᱩᱫᱽ ᱨᱮᱠᱚ ᱛᱟᱦᱮᱸ ᱠᱟᱱᱟ ᱞᱟᱞᱪᱟᱸᱫᱽ ᱥᱚᱨᱮᱱ, ᱵᱤᱡᱮᱮᱥᱯᱤ ᱜᱟᱶᱛᱟ ᱥᱮᱱᱴᱨᱟᱞ ᱠᱩᱢᱩᱴ ᱥᱩᱛᱨᱮᱛ ᱥᱚᱭᱞᱮᱱ ᱵᱮᱥᱨᱟ, ᱵᱤᱡᱮᱮᱥᱯᱤ ᱜᱟᱶᱛᱟ ᱥᱮᱱᱴᱨᱟᱞ ᱠᱩᱢᱩᱴ ᱯᱟᱨᱥᱮᱛ ᱱᱨᱤᱯᱮᱱ ᱪᱚᱸᱫᱽᱨᱚ ᱢᱟᱱᱰᱤ, ᱵᱤᱡᱮᱮᱥᱯᱤ ᱜᱟᱶᱛᱟ ᱯᱚᱪᱷᱤᱢ ᱵᱚᱝᱜᱚ ᱠᱩᱢᱩᱴ ᱯᱟᱨᱥᱮᱛ ᱫᱤᱯᱮᱱᱫᱩ ᱵᱟᱥᱠᱮ, ᱵᱤᱡᱮᱮᱥᱯᱤ ᱜᱟᱶᱛᱟ ᱠᱮᱱᱫᱨᱤᱭᱚ ᱠᱩᱢᱩᱴ ᱡᱟᱭᱨᱮᱛ, ᱥᱤᱫᱩ ᱠᱟᱹᱱᱦᱩ ᱵᱤᱨᱥᱟ ᱥᱴᱩᱰᱮᱱᱴ ᱯᱷᱨᱚᱱᱴ ᱨᱮᱱ ᱛᱷᱟᱯᱚᱱᱤᱡ ᱠᱚᱱᱚᱠ ᱥᱚᱨᱮᱱ, ᱡᱟᱫᱚᱵᱯᱩᱨ University Santal Student Welfare and Cultural Association ᱨᱮᱱ ᱥᱚᱦᱮᱫ ᱢᱩᱫᱽᱨᱮ ᱥᱨᱤᱛᱚᱱ ᱦᱮᱢᱵᱽᱨᱚᱢ, ᱵᱤᱥᱣᱚᱡᱤᱛ ᱦᱟᱸᱥᱫᱟ, ᱜᱳᱨᱟᱪᱟᱸᱫᱽ ᱴᱩᱰᱩ ᱮᱢᱟᱱ ᱠᱚ᱾ পশ্চিমবঙ্গ আদিবাসী কল্যাণ সমিতি ফেক এসটি সার্টিফিকেটধারীদের বিরুদ্ধে আন্দোলন করছে, করবে। ফেক এসটি সার্টিফিকেটধারীদের বিরুদ্ধে পশ্চিমবঙ্গ আদিবাসী কল্যাণ সমিতি লড়ছে, লড়বে। ফেক এসটি সার্টিফিকেট প্রদানকারী সরকারি আধিকারিকদের বিরুদ্ধে অবিলম্বে ব্যবস্থা গ্রহণ করতে হবে, করতে হবে। বিভিন্ন স্কুল, কলেজ, বিশ্ববিদ্যালয়ের ফেক এসটি সার্টিফিকেটধারীদের মেরিট লিস্ট অবিলম্বে বাতিল করতে হবে, করতে হবে। বিভিন্ন চাকরি ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤᱣᱟᱜ ᱦᱚᱦᱚᱛᱮ ᱟᱭᱢᱟ ᱟᱹᱫᱤᱵᱟᱹᱥᱤ ᱜᱟᱶᱛᱟ ᱠᱚ ᱯᱟᱨᱚᱢᱮᱱ 14 ᱥᱮᱯᱴᱮᱢᱵᱚᱨ ᱦᱤᱞᱳᱜ ᱫᱩᱨᱜᱟᱯᱩᱨ ᱮᱥᱰᱤᱳ ᱴᱷᱮᱱ ᱯᱷᱮᱠ ᱮᱥᱴᱤ ᱥᱟᱨᱴᱤᱯᱷᱤᱠᱮᱴ ᱞᱟᱹᱭᱛᱮ ᱥᱢᱟᱨᱚᱠ ᱞᱤᱯᱤ ᱠᱚ ᱡᱚᱢᱟ ᱠᱮᱫᱟ᱾ ᱵᱟᱝᱢᱟ ᱫᱩᱣᱟᱨᱮ ᱥᱚᱨᱠᱟᱨ ᱯᱨᱚᱠᱚᱞᱯᱚ ᱥᱮ ᱮᱢᱱᱤ ᱛᱮᱦᱚᱸ ᱡᱟᱦᱟᱸ ᱞᱮᱠᱟ ᱵᱷᱟᱵᱽᱛᱮ ᱚᱼᱟᱹᱫᱤᱵᱟᱹᱥᱤ ᱠᱚ ᱮᱥᱴᱤ ᱥᱟᱨᱴᱤᱯᱷᱤᱠᱮᱴ ᱠᱚ ᱧᱟᱢ ᱮᱫᱟ, ᱚᱱᱟ ᱠᱷᱟᱹᱛᱤᱨ ᱟᱹᱫᱤᱵᱟᱹᱥᱤ ᱠᱚ ᱫᱟᱨᱟᱭ ᱠᱟᱱ ᱫᱤᱱ ᱨᱮ ᱱᱚᱣᱟ ᱯᱷᱮᱠ ᱮᱥᱴᱤ ᱥᱟᱨᱴᱤᱯᱷᱤᱠᱮᱴ ᱨᱮᱭᱟᱜ ᱠᱟᱨᱵᱟᱨ ᱢᱟᱨᱟᱝ ᱨᱩᱯᱮ ᱦᱟᱛᱟᱣ ᱫᱟᱲᱮᱭᱟᱜᱼᱟ ᱢᱮᱱᱛᱮ ᱠᱚ ᱢᱚᱱᱮᱭᱮᱫᱟ᱾ ᱚᱱᱟ ᱠᱷᱟᱹᱛᱤᱨ ᱜᱮ ᱯᱚᱪᱷᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱚᱪᱷᱤᱢ ᱵᱚᱨᱫᱷᱚᱢᱟᱱ ᱡᱮᱞᱟ ᱪᱟᱸᱜᱟ ᱛᱩᱨᱩᱭ ᱫᱚᱯᱷᱟ ᱫᱟᱹᱵᱤ ᱟᱛᱮ ᱢᱮᱢᱳᱨᱮᱱᱰᱟᱢ ᱠᱚ ᱡᱚᱢᱟ ᱠᱮᱫᱟ᱾ ᱫᱩᱨᱜᱟᱯᱩᱨ ᱨᱮᱱ ᱢᱚᱦᱚᱠᱩᱢᱟ ᱥᱟᱥᱚᱠ ᱱᱚᱣᱟ ᱠᱚ ᱥᱟᱛᱟᱢ ᱟᱹᱰᱤ ᱛᱩᱠᱷᱱᱤ ᱛᱚᱞᱟᱥ ᱠᱟᱛᱮᱭ ᱧᱮᱞᱟ ᱢᱮᱱᱛᱮ ᱟᱥᱮ ᱮᱢᱟᱫ ᱠᱚᱣᱟ᱾ ᱚᱸᱰᱮ ᱥᱮᱴᱮᱨ ᱠᱚ ᱛᱟᱦᱮᱸ ᱠᱟᱱᱟ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱯᱚᱱᱚᱛ ᱥᱚᱢᱯᱟᱫᱚᱠ ᱢᱟᱱᱚᱛᱟᱱ ᱯᱟᱨᱥᱟᱞ ᱠᱤᱥᱠᱩ, ᱠᱳষᱟধ্যᱠᱠᱷᱚ ᱢᱟᱱᱚᱛᱟᱱ ᱯᱚᱨᱮᱥᱱᱟᱛᱷ ᱢᱩᱨᱢᱩ, ᱡᱮᱞᱟ ᱥᱚᱢᱯᱟᱫᱚᱠ ᱢᱟᱱᱚᱛᱟᱱ ᱯᱚᱵᱚᱱ ᱪᱚᱸᱫᱽᱨᱚ ᱥᱚᱨᱮᱱ, ᱴᱨᱟᱭᱵᱟᱞ ᱰᱮᱵᱷᱞᱚᱯᱢᱮᱱᱴ ᱥᱳᱥᱟᱭᱴᱤ ᱯᱟᱦᱴᱟ ᱠᱷᱚᱱ ᱨᱟᱠᱷᱚᱨᱤ ᱢᱟᱱᱰᱤ, ᱟᱥᱮᱠᱟ ᱯᱟᱦᱴᱟ ᱠᱷᱚᱱ ᱥᱩᱠᱩ ᱢᱩᱨᱢᱩ, ᱯᱚᱪᱷᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱ ᱫᱮᱵᱫᱟᱥ ᱥᱚᱨᱮᱱ, ᱟᱹᱫᱤᱵᱟᱹᱥᱤ ᱞᱳᱠᱚ ᱥᱚᱝᱥᱠᱨᱤᱛᱤ ᱢᱚᱧᱪᱚ ᱯᱟᱦᱴᱟ ᱠᱷᱚᱱ ᱥᱤᱵᱚᱱ ᱠᱤᱥᱠᱩ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱯᱟᱦᱴᱟ ᱠᱷᱚᱱ ᱫᱷᱚᱱᱚᱱᱡᱚᱭ ᱢᱩᱨᱢᱩ, ᱜᱩᱨᱩᱯᱚᱫᱚ ᱢᱟᱱᱰᱤ ᱱᱩᱠᱩ ᱠᱚ ᱥᱮᱴᱮᱨ ᱠᱚ ᱛᱟᱦᱮᱸ ᱠᱟᱱᱟ᱾ এবং রেগুলার প্রসিডিওর যেগুলো আছে, যাতে করে জাতিগত শংসাপত্র দেওয়া হয়। বিশেষত আমরা এসটিদের জন্যই এসেছি, মানে আমাদের অ্যাসোসিয়েশন নাম পশ্চিমবঙ্গ আদিবাসী কল্যাণ সমিতি তথা West Bengal Scheduled Tribe Welfare Association। এই যে দুয়ারে সরকার প্রকল্প থেকে হোক বা বিভিন্ন রেগুলার প্রসিডিওর ভায়া হোক, যে জাতিগত শংসাপত্রগুলো দেওয়া হচ্ছে, অনেক ক্ষেত্রেই লক্ষ্য করা যাচ্ছে যে কোনো ধরনের যাচাই না করেই যে কোনো ক্যাটাগরির মানুষদেরকে একেবারে যথেচ্ছভাবে এসটি সার্টিফিকেট প্রদান করছে। তাহলে এর ফলে হচ্ছে কি, যারা প্রকৃত আদিবাসী তারা তাদের সাংবিধানিক অধিকার থেকে তারা বঞ্চিত হচ্ছে এবং শিক্ষাক্ষেত্রে, চাকরির ক্ষেত্রে এবং টিচার্স ট্রেনিংয়ের ক্ষেত্রে বা মানে বিভিন্ন জনপ্রতিনিধিমূলক ক্ষেত্রগুলোতে যারা আদিবাসী নয় তারা আদিবাসীদের জন্য সংরক্ষিত আসনে তারা লড়ছে। তো এইভাবে আদিবাসীরা মানে সমস্ত দিক থেকেই বঞ্চিত হচ্ছে। তাও মানে আদিবাসীদের সাথে এই জাতীয় যাতে অন্যায় অত্যাচার যাতে না হয় বা এই বিষয়ে যাতে সরকার একটু সচেষ্ট থাকে, সেই ইস্যুতেই আমরা যাচ্ছি। যদিও এর সঙ্গে সঙ্গে আরও প্রায় ছ দফা দাবি অ্যাড আছে, যেমন বিভিন্ন আমরা পিএসসির এক্সামে বা বিভিন্ন সরকারি দপ্তরের ক্ষেত্রে আমরা দেখতে পাচ্ছি যে চাকরির যে রেকমেন্ডেশন লিস্ট যেখানে বেরোচ্ছে, সেখানে কোনো প্রার্থীদের ক্যাটাগরি ওয়াইজ কোনো নাম বা পদবি তাদের থাকছে না, মানে শুধুমাত্র অ্যাপ্লিকেশন নাম্বার থাকছে বা তাদের রেজিস্ট্রেশন নম্বর থাকছে উইথ সিরিয়াল নাম্বার। তাহলে কিছুতেই এটা মানে সাধারণ মানুষদের কাছে বোঝা সম্ভব হচ্ছে না যে আদতেও যারা ক্যাটাগরিতে চাকরি পাচ্ছে তারা আদৌ এসটি কি এসটি নয়। এবং এরই সাথে বিভিন্ন দপ্তরে বা বিভিন্ন শিক্ষাক্ষেত্রে যে 100 পয়েন্ট রোস্টার বা 50 পয়েন্ট রোস্টার প্রমোশনের জন্য দরকার, সেইটা যাতে ঠিকঠাকভাবে মেনটেন করা হয়, সেইটার দাবিপত্র নিয়েও আসছি। এবং বিভিন্ন চাকরির ক্ষেত্রে যে ক্যাটাগরি ওয়াইজ যারা চান্স পাচ্ছে, সেইটাকে ঠিকমতো যাচাই করার জন্য যেন আদিবাসীদের কোনো মানে প্রতিনিধি যদি দেওয়া হয়, ওইটার জন্য আমরা দাবিপত্র রেখেছি। এরই সঙ্গে সঙ্গে মানে e-filing of annual returns of appointment, এইটার যে অর্ডারটা আছে, অর্ডার নম্বর 1485BCW/7P41/2021, এটা 31 মে 2019-এ এই অর্ডারটা আউট হয়েছিল, কিন্তু এখনও পর্যন্ত সরকার এটাকে লাগু করেননি। এবং মানে সেই অনুসারে আমাদের ওয়েবসাইট যেটা আছে, ওদের ওই সংশ্লিষ্ট নির্দিষ্ট ওয়েবসাইটে প্রত্যেকটা দপ্তরে কতগুলো সিট ফাঁকা আছে, কতগুলো সিটে এসটি বা অন্যান্য ক্যাটাগরির। Audio Jungle.